120 not out, ᱢᱮᱱᱫᱚ 120 not out. Odisha ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱲ ᱵᱚᱱᱚᱛ ᱨᱮᱱᱟᱜ ᱪᱩᱨᱤᱭᱟᱹᱰᱤ ᱟᱹᱛᱩ ᱨᱤᱱᱤᱡ ᱠᱩᱰᱤ ᱢᱟᱨᱰᱤ, ᱩᱢᱮᱨ ᱛᱟᱭ 120 ᱥᱮᱨᱢᱟ᱾ ᱱᱚᱣᱟ ᱢᱤᱫᱴᱟᱝ ᱦᱟᱦᱟᱲᱟ ᱨᱮᱱᱟᱜ ᱠᱟᱛᱷᱟ ᱠᱟᱱᱟ, ᱡᱟᱦᱟᱸ ᱛᱤᱱ ᱡᱚᱠᱷᱚᱱ ᱯᱷᱩᱨᱜᱟᱹᱞ ᱦᱚᱸ ᱵᱟᱝ ᱯᱷᱩᱨᱜᱟᱹᱞ ᱞᱮᱱ ᱛᱟᱦᱮᱸᱫ, ᱚᱱᱟ ᱚᱠᱛᱚ ᱠᱷᱚᱱᱟᱜ ᱱᱤᱛᱚᱜ ᱫᱷᱟᱹᱵᱤᱡ ᱛᱮ ᱢᱮᱱᱟᱜ ᱟᱠᱟᱫᱮᱭᱟ᱾ ᱱᱤᱛᱚᱜᱟᱜ ᱚᱠᱛᱚ ᱨᱮ ᱦᱚᱲ ᱠᱚ 60, 70 ᱠᱷᱚᱱ 80 ᱥᱮᱨᱢᱟ ᱫᱷᱟᱹᱵᱤᱡ ᱛᱮ ᱡᱟᱹᱥᱛᱤ ᱠᱟᱭᱛᱮ ᱠᱚ ᱡᱤᱣᱤᱫ ᱠᱚ ᱛᱟᱦᱮᱱ ᱠᱟᱱᱟ, ᱢᱮᱱᱠᱷᱟᱱ ᱱᱤᱛᱚᱜ 120 ᱥᱮᱨᱢᱟ ᱡᱩᱫᱤ ᱢᱮᱱ ᱦᱩᱭᱩᱜ ᱠᱷᱟᱱ ᱫᱚ, ᱱᱚᱣᱟ ᱢᱤᱫᱴᱟᱝ ᱱᱟᱣᱟ ᱨᱮᱠᱚᱨᱰ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱡᱟᱦᱟᱸ ᱡᱷᱚᱛᱚ ᱠᱷᱚᱱ ᱡᱟᱹᱥᱛᱤ ᱵᱚᱱ ᱞᱟᱹᱭ ᱫᱟᱲᱮᱭᱟᱜᱼᱟ ᱨᱮᱠᱚᱨᱰ ᱢᱮᱱᱟᱜ ᱟᱠᱟᱫ, ᱚᱠᱚᱭ ᱡᱟᱹᱥᱛᱤ ᱫᱤᱱᱮ ᱛᱟᱦᱮᱸ ᱠᱟᱱ ᱛᱟᱦᱮᱸᱫ, ᱚᱱᱟ ᱫᱚ 122 ᱥᱮᱨᱢᱟ 164 ᱫᱤᱱ ᱨᱮᱱᱟᱜ ᱢᱮᱱᱟᱜ ᱟᱠᱟᱫ, 122 ᱵᱚᱨᱥᱚ 164 ᱫᱤᱱ ᱨᱮᱱᱟᱜ᱾ ᱟᱨ ᱱᱤᱛᱚᱜ ᱡᱩᱫᱤ 120 ᱥᱮᱨᱢᱟ ᱢᱮᱱᱛᱮ ᱞᱟᱹᱭᱩᱜ ᱠᱟᱱᱟ, ᱤᱱᱟᱹ ᱠᱷᱟᱱ ᱫᱚ ᱱᱚᱣᱟ ᱫᱚ ᱵᱷᱟᱨᱚᱛ ᱞᱟᱹᱜᱤᱫ ᱛᱮ ᱡᱷᱚᱛᱚ ᱠᱷᱚᱱ ᱡᱟᱹᱥᱛᱤ ᱫᱤᱱ ᱵᱟᱧᱪᱟᱣᱤᱡ ᱢᱤᱫᱴᱟᱝ ᱢᱟᱹᱱᱢᱤ ᱢᱮᱱᱛᱮ ᱟᱡᱟᱜ ᱧᱩᱛᱩᱢ ᱚᱞ ᱫᱟᱲᱮᱭᱟᱜᱼᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱡᱟᱦᱟᱸ ᱨᱮᱠᱚᱨᱰ ᱢᱮᱱᱟᱜᱼᱟ, ᱚᱱᱟ ᱫᱚ 118 ᱥᱮᱨᱢᱟ 93 ᱫᱤᱱ, 118 ᱵᱚᱨᱥᱚ 73 ᱫᱤᱱ ᱨᱮᱱᱟᱜ ᱢᱮᱱᱟᱜ ᱟᱠᱟᱫ ᱨᱮᱠᱚᱨᱰ ᱱᱤᱛᱚᱜ ᱵᱷᱟᱨᱚᱛ ᱫᱤᱥᱚᱢ ᱨᱮ᱾ ᱛᱚ ᱚᱱᱟ ᱦᱤᱥᱟᱹᱵ ᱛᱮ ᱱᱚᱣᱟ ᱦᱚᱸ ᱦᱩᱭ ᱫᱟᱲᱮᱭᱟᱜᱼᱟ᱾ ᱟᱨ ᱧᱮᱞ ᱦᱩᱭᱩᱜ ᱠᱷᱟᱱ ᱫᱚ ᱩᱱᱟᱹᱜ ᱡᱟᱹᱥᱛᱤ ᱵᱩᱰᱷᱤ ᱮᱨᱟ ᱞᱮᱠᱟᱜᱮ ᱟᱡ ᱫᱚ ᱯᱩᱨᱟᱹ ᱯᱟᱨᱠᱚᱢ ᱨᱮᱫᱚ ᱵᱟᱹᱱᱩᱜ ᱮᱭᱟ, ᱛᱟᱲᱟᱢ ᱵᱟᱲᱟ ᱫᱟᱲᱮᱭᱟᱜ ᱠᱟᱱᱟᱭ, ᱟᱡᱟᱜ ᱱᱤᱡᱮᱨᱟᱜ ᱠᱟᱹᱢᱤ ᱢᱮᱱᱟᱜᱼᱟ, ᱚᱱᱟ ᱠᱚᱭ ᱠᱟᱹᱢᱤ ᱫᱟᱲᱮᱭᱟᱜ ᱠᱟᱱᱟ᱾ ᱚᱱᱟ ᱥᱟᱶ ᱥᱟᱶᱛᱮ ᱟᱡ ᱡᱩᱫᱤ ᱡᱚᱢ ᱦᱚᱸ ᱡᱚᱢ, ᱮᱸᱰᱮᱠᱷᱟᱱ ᱫᱚ ᱡᱚᱢ ᱵᱟᱹᱴᱤ ᱦᱚᱸᱭ ᱜᱟᱥᱟᱣ ᱫᱟᱲᱮᱭᱟᱜ ᱠᱟᱱᱟ᱾ ᱩᱱᱟᱹᱜ ᱱᱤᱛᱚᱜ ᱫᱷᱟᱹᱵᱤᱡ ᱛᱮ ᱢᱮᱱᱠᱷᱟᱱ ᱫᱚ ᱠᱮᱴᱮᱡ ᱢᱮᱴᱮᱡ ᱜᱮ ᱢᱮᱱᱟᱜ ᱟᱠᱟᱫᱮᱭᱟ ᱠᱩᱰᱤ ᱢᱟᱨᱰᱤ᱾ ᱢᱤᱫᱴᱟᱝ ᱦᱟᱦᱟᱲᱟ ᱨᱮᱱᱟᱜ ᱠᱟᱛᱷᱟ ᱠᱟᱱᱟ᱾ ᱯᱟᱞᱮᱱ ᱫᱷᱤᱱᱟᱹᱝ ᱵᱤᱫᱟᱹᱞ ᱛᱮ ᱟᱡᱟᱜ ᱧᱩᱛᱩᱢ, ᱡᱟᱦᱟᱸ ᱞᱮᱠᱟ ᱦᱤᱥᱟᱹᱵ ᱛᱮᱠᱚ ᱞᱟᱹᱭᱮᱜᱼᱟ ᱠᱚ, 120 ᱥᱮᱨᱢᱟ ᱦᱩᱭ ᱠᱟᱱᱟ, ᱡᱟᱦᱟᱸ ᱟᱡ ᱦᱚᱸ ᱢᱤᱫ ᱦᱤᱥᱟᱹᱵ ᱛᱮ ᱞᱟᱹᱭ ᱥᱚᱫᱚᱨᱮᱜᱼᱟᱭ᱾ ᱟᱨ ᱚᱱᱟ ᱥᱟᱶ ᱥᱟᱶᱛᱮ ᱟᱠᱚ ᱚᱲᱟᱜ ᱦᱚᱲ ᱦᱚᱸᱠᱚ ᱞᱟᱹᱭ ᱥᱚᱫᱚᱨᱮᱜᱼᱟ᱾ ᱛᱚ ᱤᱱᱟᱹ ᱠᱷᱟᱱ ᱫᱚ ᱡᱟᱦᱟᱸ ᱟᱡᱟᱜ ᱧᱩᱛᱩᱢ ᱢᱮᱱᱟᱜ ᱟᱠᱟᱫᱼᱟ, ᱚᱱᱟ ᱫᱚ ᱱᱤᱛᱚᱜ ᱜᱤᱱᱤᱡᱽ ᱵᱩᱠ ᱚᱯᱷ ᱣᱟᱨᱞᱰ ᱨᱮ ᱪᱟᱞᱟᱣ ᱫᱟᱲᱮᱭᱟᱜᱼᱟ, ᱟᱨ ᱵᱟᱝᱠᱷᱟᱱ ᱫᱚ ᱞᱤᱢᱠᱟ ᱵᱩᱠ ᱨᱮᱦᱚᱸ ᱪᱟᱞᱟᱣ ᱨᱮᱱᱟᱜ ᱫᱟᱣ ᱢᱮᱱᱟᱜ ᱟᱠᱟᱫᱼᱟ᱾ ᱜᱤᱱᱤᱡᱽ ᱵᱩᱠ ᱨᱮ ᱪᱟᱞᱟᱣ ᱨᱮᱱᱟᱜ ᱫᱟᱣ ᱠᱚᱢ, ᱪᱮᱫᱟᱜ ᱥᱮ 122 ᱥᱮᱨᱢᱟ ᱨᱮᱱᱟᱜ ᱨᱮᱠᱚᱨᱰ ᱢᱟᱲᱟᱝ ᱠᱷᱚᱱ ᱜᱮ ᱢᱮᱱᱟᱜ ᱟᱠᱟᱫᱼᱟ᱾ ᱟᱨ ᱱᱤᱛᱚᱜ ᱦᱚᱸ ᱫᱟᱣ ᱢᱮᱱᱟᱜ ᱜᱮᱭᱟ ᱱᱚᱜᱼᱚᱭ ᱱᱚᱣᱟ ᱨᱮᱠᱚᱨᱰ ᱟᱡᱟᱜ ᱧᱩᱛᱩᱢ ᱨᱮ ᱦᱟᱛᱟᱣ ᱞᱟᱹᱜᱤᱫ ᱛᱮ᱾ ᱢᱮᱱᱠᱷᱟᱱ ᱢᱤᱫᱴᱟᱝ ᱟᱨᱦᱚᱸ ᱱᱟᱯᱟᱭ ᱠᱟᱛᱷᱟ ᱠᱟᱱᱟ, ᱡᱟᱦᱟᱸ ᱛᱤᱱᱟᱹᱜ ᱜᱮ ᱥᱮᱨᱮᱧ ᱢᱮᱱᱟᱜ ᱟᱠᱟᱫᱼᱟ, ᱚᱱᱟ ᱥᱟᱱᱟᱢ ᱥᱮᱨᱮᱧ ᱠᱚ ᱟᱡ ᱵᱟᱲᱟᱭ ᱠᱟᱱ, ᱡᱟᱦᱟᱸ ᱛᱤᱱᱟᱹᱜ ᱥᱟᱶᱛᱟᱨᱤ ᱥᱮᱨᱮᱧ ᱢᱮᱱᱟᱜ ᱟᱠᱟᱫ, ᱢᱮᱱᱫᱚ ᱫᱚᱝ ᱮᱱᱮᱡ, ᱫᱚᱝ ᱥᱮᱨᱮᱧ ᱦᱩᱭᱮᱱ, ᱞᱟᱜᱽᱬᱮ ᱥᱮᱨᱮᱧ ᱦᱩᱭᱮᱱ, ᱟᱨ ᱵᱟᱝ ᱟᱭᱢᱟ ᱡᱟᱦᱟᱸ ᱪᱮᱫ ᱥᱮᱨᱮᱧ ᱠᱚ ᱢᱮᱱᱟᱜ ᱟᱠᱟᱫ, ᱥᱟᱱᱟᱢ ᱠᱚᱜᱮ᱾ ᱟᱨ ᱱᱤᱛᱚᱜ ᱫᱷᱟᱹᱵᱤᱡ ᱛᱮᱦᱚᱸ ᱚᱱᱠᱟ ᱜᱮ ᱥᱮᱨᱮᱧ ᱫᱟᱲᱮᱭᱟᱜᱼᱟᱭ᱾ ᱟᱹᱛᱩ ᱡᱟᱠᱟᱛ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱟᱭᱢᱟ ᱠᱚ ᱠᱩᱥᱤᱭᱟᱭᱟ ᱠᱩᱰᱤ ᱢᱟᱨᱰᱤ᱾ ᱟᱸᱥ ᱱᱚᱝᱠᱟ ᱜᱮ ᱛᱟᱦᱮᱱᱟ ᱟᱨ ᱟᱹᱰᱤ ᱦᱚᱲ ᱱᱚᱣᱟ ᱜᱮᱠᱚ ᱱᱮᱦᱚᱨᱚᱜᱼᱟ, ᱟᱨᱦᱚᱸ ᱟᱭᱢᱟ ᱫᱤᱱ ᱱᱚᱝᱠᱟ ᱜᱮ ᱟᱡ ᱡᱤᱣᱤᱫ ᱮ ᱛᱟᱦᱮᱱ ᱢᱟ ᱢᱮᱱᱛᱮ, ᱱᱚᱝᱠᱟ ᱜᱮ ᱟᱠᱚ ᱠᱚ ᱛᱟᱞᱟᱨᱮ ᱛᱟᱦᱮᱱ ᱢᱟᱭ ᱢᱮᱱᱛᱮ᱾ ᱡᱚᱢ ᱞᱟᱡ ᱨᱮ ᱩᱱ ᱡᱚᱠᱷᱚᱱ ᱢᱤᱫᱴᱮᱱ ᱪᱟᱥ ᱦᱩᱭᱮᱱ ᱠᱷᱟᱱ ᱦᱩᱲᱩ ᱪᱟᱣᱞᱮ ᱫᱟᱠᱟ ᱡᱚᱢ ᱠᱮᱜᱼᱟ᱾ ᱪᱮᱫ ᱪᱟᱣᱞᱮ ᱡᱚᱢ? ᱦᱟᱯᱮ ᱤᱧ ᱞᱟᱹᱭ ᱟᱠᱚᱣᱟ, ᱦᱩᱲᱩ ᱪᱟᱣᱞᱮ ᱫᱟᱠᱟ ᱡᱚᱢ ᱠᱮᱜᱼᱟ, ᱪᱟᱥ ᱦᱩᱭᱮᱱ ᱠᱷᱟᱱ᱾ ᱫᱟᱠᱟ ᱦᱩᱭᱮᱱ ᱠᱷᱟᱱ ᱫᱚ ᱪᱮᱫ ᱞᱮ ᱪᱤᱠᱟᱹᱭᱟ? ᱵᱩᱸᱰᱩ᱾ ᱵᱩᱸᱰᱩ ᱩᱨᱩᱜ ᱠᱮᱜᱼᱟ, ᱞᱮᱵᱮᱫ ᱠᱮᱜᱼᱟ, ᱛᱟᱥᱮ ᱨᱚᱦᱚᱲ ᱠᱮᱜᱼᱟ, ᱚᱱᱟ ᱠᱚ ᱡᱚᱢᱟ᱾ ᱟᱨ ᱢᱟᱫ ᱦᱩᱲᱩ, ᱟᱨ ᱥᱟᱢᱟ, ᱵᱟᱹᱫᱽ ᱨᱮ ᱡᱮ ᱥᱟᱢᱟ ᱦᱮᱲᱦᱮᱫ ᱫᱚ, ᱚᱱᱟᱞᱮ ᱡᱚᱢ ᱠᱮᱜᱼᱟ᱾ ᱤᱧ ᱟᱭᱳ ᱠᱟᱱᱟᱭ, ᱤᱧ ᱟᱭᱳ ᱧᱮᱧᱮᱞᱤᱧ ᱦᱮᱡ ᱟᱠᱟᱱᱟ᱾ ᱤᱧᱟᱹᱜ ᱵᱚᱭᱮᱥ ᱦᱩᱭᱩᱜ ᱠᱟᱱ ᱛᱤᱧᱟᱹ 75᱾ ᱩᱱ ᱥᱚᱢᱚᱭ ᱨᱮᱢᱟ ᱯᱤᱛᱟᱹ ᱟᱹᱲᱩ ᱠᱚ, ᱪᱩᱱ ᱟᱹᱲᱩ ᱠᱚ ᱢᱟᱲᱟᱝ ᱫᱚᱠᱚ ᱡᱚᱢᱟ᱾ ᱤᱱᱟᱹ ᱯᱚᱨᱮ ᱢᱟ ᱱᱚᱜᱼᱚᱭ ᱵᱩᱸᱰᱩ ᱫᱟᱠᱟ ᱠᱚᱠᱚ ᱡᱚᱢᱟ᱾ ᱤᱱᱟᱹ ᱯᱚᱨᱮ ᱚᱱᱮ ᱥᱟᱢᱟ ᱫᱟᱠᱟ ᱠᱚᱠᱚ ᱡᱚᱢᱟ᱾ ᱟᱨ ᱟᱠᱟᱞ ᱠᱚᱨᱮ ᱟᱨᱦᱚᱸ ᱢᱟᱫ ᱦᱩᱲᱩ ᱪᱟᱣᱞᱮ ᱠᱚ, ᱚᱱᱟ ᱠᱚᱠᱚ ᱡᱚᱢᱟ᱾ ᱚᱱᱟ ᱡᱚᱢ ᱠᱟᱛᱮ ᱜᱮ ᱱᱟᱦᱟᱜ ᱤᱧ ᱟᱭᱳ ᱫᱚ ᱢᱮᱱᱟᱭᱟ᱾ ᱟᱫᱚ ᱱᱤᱛ ᱟᱭᱳ, ᱤᱧ ᱟᱭᱳ ᱢᱮᱱᱟᱭ ᱠᱷᱟᱱ ᱢᱟ ᱟᱹᱰᱤ ᱠᱩᱥᱤᱧ ᱵᱩᱡᱷᱟᱹᱣᱮᱫᱼᱟ᱾ ᱟᱹᱞᱤᱧ ᱵᱚᱸᱜᱟ ᱟᱠᱟᱱᱟ 1983 ᱢᱩᱥᱟᱹᱨ᱾ ᱟᱫᱚ ᱱᱤᱛᱚᱜ ᱫᱚ ᱠᱟᱹᱢᱤ ᱠᱚᱫᱚ ᱵᱟᱹᱠᱤᱱ ᱫᱟᱲᱮᱭᱟᱜ ᱠᱟᱱᱟ ᱚᱵᱚᱥᱥᱚ, ᱟᱫᱚ ᱡᱚᱛᱚᱣᱟᱜ ᱜᱮᱠᱤᱱ ᱧᱮᱞ ᱴᱷᱤᱠᱟᱹ ᱫᱟᱲᱮᱭᱟᱜ ᱠᱟᱱᱟ᱾ ᱱᱤᱢ ᱡᱟᱝ ᱠᱚᱠᱤᱱ ᱦᱟᱞᱟᱝ ᱫᱟᱲᱮᱭᱟᱜ ᱠᱟᱱᱟ, ᱜᱩᱲᱤ ᱠᱚᱦᱚᱸ ᱠᱤᱱ ᱧᱮᱞ ᱴᱷᱤᱠᱟᱹ ᱫᱟᱲᱮᱭᱟᱜ ᱠᱟᱱᱟ᱾ ᱟᱨ ᱜᱚᱛᱨᱚ ᱠᱚᱫᱚ, ᱰᱟᱴᱟ ᱠᱚᱫᱚ ᱧᱩᱨ ᱪᱟᱵᱟ ᱟᱠᱟᱱ ᱛᱟᱹᱠᱤᱱᱟ᱾ ᱪᱟᱣᱞᱮ ᱨᱮᱱᱟᱜ ᱜᱩᱲᱤ ᱠᱚ ᱧᱮᱞ ᱫᱟᱲᱮᱭᱟᱜ ᱠᱟᱱᱟ ᱥᱮ ᱵᱟᱝ? ᱩᱱᱟᱹᱝ ᱫᱚ ᱱᱟᱦᱟᱜ ᱟᱫᱚ ᱟᱹᱞᱤᱧ ᱵᱟᱹᱞᱤᱧ ᱛᱤᱭᱳᱜ ᱟᱠᱟᱫᱮᱭᱟ ᱱᱟᱦᱟᱜ᱾ ᱟᱫᱚ ᱦᱚᱸ, ᱯᱨᱟᱭ ᱚᱱᱟ ᱜᱩᱲᱤ ᱫᱚᱭ ᱴᱷᱤᱠᱟᱹᱭ ᱜᱮᱭᱟ᱾ ᱴᱷᱤᱠᱟᱹᱭ ᱜᱮᱭᱟ? ᱦᱚᱸ, ᱴᱷᱤᱠᱟᱹᱭᱟ᱾ ᱴᱷᱤᱠᱟᱹᱭ ᱜᱮᱭᱟ ᱵᱟᱝ? ᱦᱚᱸ, ᱴᱷᱤᱠᱟᱹᱭᱟ᱾ ᱪᱟᱣᱞᱮ ᱟᱨ ᱜᱚᱦᱚᱢ ᱠᱚ ᱡᱩᱫᱤ ᱧᱮᱞ ᱞᱮᱠᱷᱟᱱ ᱢᱟᱭ ᱵᱟᱰᱟᱭ ᱫᱟᱲᱮᱭᱟᱜ ᱠᱷᱟᱱ ᱫᱚ᱾ ᱦᱮᱸ᱾ ᱟᱨ ᱱᱚᱣᱟ ᱮᱨᱤᱭᱟ ᱨᱮ ᱱᱚᱝᱠᱟᱱ ᱠᱚ ᱦᱚᱲ ᱢᱮᱱᱟᱜ ᱠᱚᱣᱟ ᱥᱮ ᱵᱟᱝ? ᱦᱚᱸ, ᱱᱚᱣᱟ ᱟᱞᱮ ᱫᱮᱣᱲᱤ ᱯᱚᱧᱪᱟᱭᱮᱛ ᱨᱮᱫᱚ ᱵᱟᱹᱪᱩᱜ ᱠᱚᱣᱟ᱾ ᱱᱚᱣᱟ ᱵᱞᱚᱠ ᱠᱚᱨᱮ? ᱦᱚᱸ, ᱪᱷᱟᱹᱛᱤᱠ ᱦᱚᱸ ᱵᱟᱹᱪᱩᱜ ᱠᱚᱣᱟ᱾ ᱵᱞᱚᱠ ᱵᱷᱤᱛᱤᱨ ᱨᱮᱫᱚ ᱟᱫᱚ ᱩᱱᱟᱹᱝ ᱫᱚ ᱚᱠᱚᱭ ᱱᱟᱦᱟᱜ ᱮ ᱧᱮᱞᱮᱫ ᱠᱚᱣᱟ? ᱚᱱᱟ ᱯᱚᱧᱪᱟᱭᱮᱛ ᱫᱚ ᱦᱚᱸ, ᱟᱞᱮ ᱱᱚᱣᱟ ᱫᱮᱣᱲᱤ ᱯᱚᱧᱪᱟᱭᱮᱛ ᱨᱮᱫᱚ ᱱᱚᱝᱠᱟᱱ ᱵᱚᱭᱮᱥ ᱠᱚᱫᱚ ᱫᱤᱠᱩ ᱦᱚᱸ ᱵᱟᱹᱪᱩᱜ ᱠᱚᱣᱟ ᱥᱮ ᱦᱚᱲ ᱦᱚᱸ ᱵᱟᱹᱪᱩᱜ ᱠᱚᱣᱟ᱾